ᱠᱮᱭᱟ ᱞᱤᱧ᱾ ᱟᱨ ᱛᱟᱨᱯᱚᱨᱮ ᱡᱩᱫᱤ ᱱᱟᱦᱟᱜ ᱩᱱᱠᱩ ᱦᱚᱸ ᱠᱩᱠᱞᱤ ᱠᱚ ᱫᱚᱦᱚ ᱨᱩᱣᱟᱹᱲᱟ, ᱫᱷᱚᱨᱟ ᱡᱟᱠ ᱢᱤᱫ ᱦᱚᱲᱮ ᱠᱩᱞᱤ ᱨᱩᱣᱟᱹᱲ ᱵᱚᱱᱟ, ᱚᱱᱟ ᱫᱚ ᱱᱟᱦᱟᱜ ᱢᱤᱫ ᱦᱚᱲ ᱯᱚᱨᱮ ᱢᱤᱫ ᱦᱚᱲ ᱚᱱᱠᱟ ᱢᱤᱫ ᱫᱷᱟᱣ ᱛᱮ ᱨᱚᱲ ᱢᱟ ᱵᱟᱭ ᱜᱟᱱᱚᱜᱼᱟ, ᱦᱮᱸ ᱪᱮ? ᱟᱪᱪᱷᱟ, ᱱᱟᱥᱮᱱᱟᱜ ᱠᱟᱛᱷᱟ, ᱟᱵᱚ ᱫᱚ ᱢᱟᱲᱟᱝ ᱥᱤᱢᱯᱩᱞ ᱫᱷᱟᱨᱟ ᱜᱮᱵᱚᱱ ᱜᱟᱞᱢᱟᱨᱟᱣᱟ, ᱪᱮᱛᱟᱱ ᱪᱮᱛᱟᱱ᱾ ᱟᱪᱪᱷᱟ, ᱢᱮᱱᱮᱫᱼᱟ ᱠᱚ ᱯᱤᱞᱪᱩ ᱦᱟᱲᱟᱢ ᱯᱤᱞᱪᱩ ᱵᱩᱰᱷᱤ, ᱢᱮᱱᱮᱫᱼᱟ ᱠᱚ ᱦᱟᱺᱰᱤ ᱠᱚ ᱤᱭᱟᱹ ᱠᱮᱜᱼᱟ, ᱥᱟᱜᱟᱫ ᱪᱟᱣᱞᱮ᱾ ᱦᱮᱸ ᱪᱮ? ᱟᱨᱮ, ᱪᱮᱫ ᱞᱟᱹᱜᱤᱫ ᱦᱟᱺᱰᱤ ᱠᱤᱱ ᱧᱩ ᱠᱮᱜᱼᱟ, ᱚᱱᱟ ᱨᱮᱭᱟᱜ ᱢᱟ ᱢᱤᱫᱴᱟᱝ ᱯᱨᱚᱥᱱᱚ ᱢᱮᱱᱟᱜ ᱜᱮᱭᱟ᱾ ᱡᱮ ᱟᱠᱚᱣᱟᱜ ᱠᱟᱛᱷᱟ ᱞᱮᱠᱟ ᱛᱮᱵᱚᱱ ᱪᱟᱞᱟᱜ ᱠᱟᱱᱟ ᱱᱤᱛ ᱫᱚ ᱱᱟᱜ, ᱡᱟᱦᱟᱸ ᱦᱟᱯᱲᱟᱢ ᱠᱚᱠᱚ ᱞᱟᱹᱭ ᱟᱠᱟᱫ ᱵᱚᱱ, ᱚᱱᱟ ᱦᱤᱥᱟᱹᱵ ᱵᱚᱱ ᱜᱟᱞᱢᱟᱨᱟᱣᱮᱫᱼᱟ ᱱᱤᱛᱚᱜ, ᱦᱮᱸ ᱪᱮ? ᱦᱮᱸ᱾ ᱪᱮᱫ ᱡᱮ ᱵᱟᱝᱟ, ᱟᱹᱠᱤᱱ ᱫᱚ ᱧᱩ ᱠᱮᱜᱼᱟ ᱠᱤᱱ, ᱧᱩ ᱚᱪᱚ ᱨᱮᱱᱟᱜ ᱠᱟᱨᱚᱱ ᱫᱚ ᱪᱮᱫ ᱠᱟᱱᱟ? ᱡᱮ ᱟᱹᱠᱤᱱ ᱫᱚ ᱱᱟᱜ ᱮᱠᱪᱩᱭᱮᱞᱤ ᱠᱚ ᱢᱮᱱᱟ, ᱵᱟᱝᱟ, ᱦᱟᱲᱟᱢ ᱵᱩᱲᱦᱤ, ᱵᱚᱭᱦᱟ ᱠᱟᱱᱟ ᱠᱤᱱ, ᱵᱚᱭᱦᱟ ᱠᱟᱱ ᱫᱚᱠᱤᱱ, ᱮᱱᱠᱷᱟᱱ ᱟᱹᱠᱤᱱ ᱵᱷᱤᱛᱨᱤ ᱨᱮ ᱛᱤᱨᱤ ᱯᱩᱨᱩᱥ ᱥᱟᱹᱜᱟᱹᱭ ᱵᱟᱭ ᱵᱮᱱᱟᱜ ᱠᱟᱱᱟ, ᱚᱱᱟᱛᱮ ᱱᱟᱜ ᱚᱱᱟ ᱡᱮ ᱦᱟᱺᱰᱤ ᱠᱤᱱ ᱧᱩ ᱠᱮᱜᱼᱟ, ᱦᱮᱸ ᱪᱮ? ᱚᱱᱟ ᱟᱹᱰᱤ ᱜᱟᱱ ᱠᱟᱹᱦᱱᱤ ᱢᱮᱱᱟᱜᱼᱟ, ᱚᱱᱟ ᱥᱟᱜᱟᱫ ᱪᱟᱣᱞᱮ ᱮᱢᱟᱱ ᱠᱟᱛᱷᱟ, ᱦᱟᱹᱬᱩ ᱨᱟᱱ ᱠᱟᱛᱷᱟ ᱠᱚᱫᱚ ᱚᱱᱛᱮ ᱫᱚ ᱵᱟᱵᱚᱱ ᱟᱞᱳᱪᱚᱱᱟᱭᱟ, ᱡᱮ ᱚᱸᱰᱮ ᱦᱟᱸᱜ ᱧᱩ ᱠᱮᱜᱼᱟ ᱠᱤᱱ ᱫᱷᱚᱨᱟ ᱡᱟᱠ, ᱦᱮᱸ ᱪᱮ? ᱦᱚᱸ, ᱦᱚᱸ᱾ ᱧᱩ ᱨᱮᱭᱟᱜ ᱩᱫᱽᱫᱮᱥᱥᱚ ᱫᱚ ᱪᱮᱫ? ᱡᱮᱢᱚᱱ ᱟᱹᱠᱤᱱ ᱫᱚ ᱥᱚᱝᱥᱟᱨ ᱵᱟᱲᱦᱟᱣ ᱞᱟᱹᱜᱤᱫ ᱠᱤᱱ ᱧᱩ ᱠᱮᱜᱼᱟ᱾ ᱦᱚᱸ᱾ ᱫᱷᱚᱨᱟ ᱡᱟᱠ, ᱟᱠᱚ ᱞᱮᱠᱟ ᱜᱮᱵᱚᱱ ᱪᱤᱱᱛᱟᱹᱭᱟ ᱢᱤᱫ ᱰᱚᱸᱰᱮᱠ ᱫᱚ, ᱦᱮᱸ ᱪᱮ? ᱦᱚᱸ, ᱦᱚᱸ᱾ ᱟᱪᱪᱷᱟ, ᱪᱮᱫ ᱠᱷᱟᱹᱛᱤᱨ ᱥᱚᱝᱥᱟᱨ ᱵᱟᱲᱦᱟᱣ ᱠᱷᱟᱹᱛᱤᱨ? ᱟᱪᱪᱷᱟ, ᱩᱱᱠᱤᱱ ᱫᱚ ᱪᱮᱫ ᱠᱷᱟᱹᱛᱤᱨ ᱥᱚᱝᱥᱟᱨ ᱠᱤᱱ ᱵᱟᱲᱦᱟᱣ? ᱡᱮ ᱟᱹᱠᱤᱱ ᱫᱚ ᱢᱤᱫᱴᱟᱝ ᱟᱨ ᱢᱤᱫᱴᱟᱝ ᱵᱟᱝ ᱜᱟᱱᱚᱜ ᱥᱟᱹᱜᱟᱹᱭ ᱨᱮᱠᱤᱱ ᱜᱟᱱ ᱦᱚᱪᱚᱭᱟ, ᱡᱮᱦᱮᱛᱩ ᱵᱟᱹᱱᱩᱜ ᱠᱚᱣᱟ ᱢᱟᱹᱱᱢᱤ ᱜᱮ᱾ ᱟᱪᱪᱷᱟ, ᱟᱵᱚ ᱢᱟ ᱚᱱᱠᱟᱱᱟᱜ ᱨᱮᱢᱟ ᱥᱤᱪᱩᱭᱮᱥᱚᱱ ᱵᱟᱵᱚᱱ ᱯᱷᱮᱥᱮᱜᱼᱟ ᱛᱚ᱾ ᱦᱳᱭ, ᱦᱳᱭ᱾ ᱯᱷᱮᱥᱮᱜᱼᱟ ᱵᱚᱱ ᱠᱤ? ᱢᱤᱫᱴᱟᱝ ᱥᱟᱫᱷᱟᱨᱚᱱ ᱠᱟᱛᱷᱟ ᱛᱮ᱾ ᱟᱪᱪᱷᱟ, ᱡᱩᱫᱤ ᱦᱟᱺᱰᱤ ᱵᱮᱥ ᱜᱮᱭᱟ, ᱱᱟᱯᱟᱭ ᱜᱮᱭᱟ, ᱫᱷᱚᱨᱟ ᱡᱟᱠ, ᱢᱟᱲᱟᱝ ᱵᱟᱠᱚ ᱢᱮᱱ ᱞᱮᱠᱟ ᱡᱚᱛᱚ ᱫᱤᱠ ᱵᱟᱢ ᱟᱞᱳᱪᱚᱱᱟ ᱞᱮᱠᱷᱟᱱ ᱪᱮᱫ ᱞᱮᱠᱟᱨᱮᱢ ᱴᱷᱤᱠᱟᱹ ᱫᱟᱲᱮᱭᱟᱜᱼᱟ? ᱥᱚᱢᱚᱨᱛᱷᱚᱱ ᱪᱮ ᱵᱟᱹᱲᱤᱡ, ᱵᱩᱜᱤ ᱨᱟᱭ ᱮᱢ ᱫᱚ ᱥᱚᱦᱚᱡ ᱠᱟᱛᱷᱟ ᱵᱟᱝ ᱠᱟᱱᱟ᱾ ᱦᱚᱸ, ᱦᱚᱸ᱾ ᱟᱵᱚ ᱵᱚᱱ ᱢᱮᱱᱟ ᱦᱟᱺᱰᱤ ᱫᱚ ᱵᱩᱜᱤ ᱜᱮᱭᱟ, ᱦᱚᱸ, ᱵᱩᱜᱤ ᱜᱮ ᱠᱷᱟᱱ ᱱᱟᱯᱟᱭ ᱜᱮᱭᱟ᱾ ᱛᱚᱵᱮ ᱨᱩᱣᱟᱹᱜ ᱠᱟᱱᱟ ᱠᱚ, ᱡᱟᱦᱟᱸ ᱟᱵᱚ ᱢᱟ ᱦᱟᱯᱲᱟᱢ ᱠᱚ ᱦᱟᱺᱰᱤ ᱵᱚᱱ ᱪᱚᱰᱚᱨ ᱟᱠᱚ ᱠᱟᱱᱟ, ᱟᱵᱚ ᱨᱩᱣᱟᱹᱜ ᱡᱚᱦᱚᱜ ᱦᱟᱺᱰᱤ ᱫᱚ ᱪᱮᱫᱟᱜ ᱵᱟᱵᱚᱱ ᱵᱮᱵᱚᱦᱟᱨᱮᱫᱼᱟ ᱟᱵᱚ ᱫᱚ? ᱢᱤᱫᱴᱟᱝ ᱯᱚᱭᱮᱱᱴ, ᱨᱩᱣᱟᱹᱜ ᱠᱟᱱᱟᱭ ᱢᱟ ᱛᱚᱵᱮ ᱵᱟᱨ ᱠᱚᱲᱮᱡ ᱜᱟᱱ ᱵᱚᱱ ᱮᱢᱟᱭᱟ᱾ ᱦᱳᱭ, ᱨᱩᱣᱟᱹ ᱨᱮ᱾ ᱟᱪᱪᱷᱟ, ᱴᱷᱤᱠ ᱜᱮᱭᱟ, ᱦᱳᱭ᱾ ᱦᱳᱭ, ᱮᱢᱟᱭ ᱢᱟ ᱨᱩᱣᱟᱹᱜ ᱡᱚᱦᱚᱜ, ᱯᱚᱨᱤᱠᱠᱷᱟ ᱮᱢᱮ ᱪᱟᱞᱟᱜ ᱠᱟᱱᱟ, IAS ᱮᱢᱮ ᱪᱟᱞᱟᱜ ᱠᱟᱱᱟ, ᱯᱚᱨᱤᱠᱠᱷᱟᱭ ᱮᱢᱚᱜ ᱠᱟᱱᱟ, ᱠᱟᱹᱴᱤᱡ ᱢᱤᱫ ᱯᱷᱩᱲᱩᱜ ᱧᱩ ᱠᱟᱛᱮ ᱪᱟᱞᱟᱜ ᱢᱟᱭ ᱛᱚᱵᱮ᱾ ᱦᱳᱭ, ᱦᱳᱭ᱾ ᱦᱳᱭ, ᱪᱮᱫᱟᱜ ᱵᱟᱵᱚᱱ ᱵᱮᱵᱚᱦᱟᱨ ᱦᱚᱪᱚᱭᱮ ᱠᱟᱱᱟ ᱩᱱ ᱡᱚᱦᱚᱜ ᱫᱚ ᱦᱟᱺᱰᱤ? ᱡᱟᱦᱟᱱᱟᱜ ᱯᱚᱨᱤᱠᱠᱷᱟ ᱮᱢᱟᱱ ᱠᱚ ᱪᱟᱞᱟᱜ ᱠᱟᱱᱟ, ᱥᱩᱵᱷᱚ ᱠᱟᱹᱢᱤ ᱨᱮ᱾ ᱦᱮᱸ᱾ ᱟᱪᱪᱷᱟ, ᱢᱮᱱ ᱦᱚᱸ ᱚᱠᱟ ᱞᱮᱠᱟ ᱵᱚᱱ ᱢᱮᱱᱟ? ᱦᱟᱺᱰᱤ᱾ ᱦᱳᱭ᱾ ᱦᱮᱸ ᱪᱮ? ᱦᱳᱭ, ᱦᱳᱭ᱾ ᱪᱮᱫ ᱦᱟᱸᱜ ᱦᱟᱺᱰᱤ? ᱟᱪᱪᱷᱟ, ᱞᱟᱵᱷ ᱢᱟ ᱵᱟᱭ ᱢᱮᱱᱚᱜᱚᱜ ᱠᱟᱱᱟ᱾ ᱦᱳᱭ, ᱦᱳᱭ, ᱵᱟᱭ ᱢᱮᱱᱚᱜᱚᱜ ᱠᱟᱱᱟ᱾ ᱦᱳᱭ, ᱡᱟᱦᱟᱸ ᱟᱲᱟᱝ ᱛᱚᱞ ᱟᱠᱟᱱᱟ, ᱵᱮᱠᱠᱚᱨᱚᱱ ᱦᱤᱥᱟᱹᱵᱮᱢ ᱪᱤᱱᱛᱟᱹᱭ ᱨᱮᱦᱚᱸ, ᱡᱟᱦᱟᱱᱟᱜ ᱜᱮ ᱟᱲᱟᱝ ᱛᱚᱞ ᱟᱠᱟᱱᱟ, ᱠᱟᱹᱴᱤᱡ ᱜᱟᱵᱟᱱ ᱧᱚᱜ ᱠᱟᱛᱮ ᱜᱮ ᱚᱱᱟ ᱨᱮᱭᱟᱜ ᱚᱨᱛᱷᱚ ᱦᱚᱸ ᱢᱮᱱᱟᱜᱼᱟ ᱡᱚᱛᱚ ᱡᱟᱭᱜᱟ ᱨᱮᱜᱮ᱾ ᱚᱱᱠᱟ ᱢᱟᱱᱮ ᱥᱚᱛᱭᱟ ᱥᱚᱛᱭᱚ ᱫᱚ ᱱᱤᱦᱟᱹᱛ ᱜᱮ ᱜᱟᱵᱟᱱ ᱠᱟᱛᱮ ᱜᱮ ᱚᱠᱠᱷᱚᱨ ᱥᱚᱵᱫᱚ ᱫᱚ ᱵᱮᱱᱟᱣ ᱟᱠᱟᱱᱟ᱾ ᱵᱟ ᱟᱲᱟᱝ ᱡᱟᱦᱟᱸ ᱵᱚᱱ ᱢᱮᱱᱮᱫᱼᱟ᱾ ᱦᱮᱸ, ᱦᱮᱸ᱾ ᱟᱲᱟᱝ ᱡᱟᱦᱟᱸ ᱜᱟᱵᱟᱱ ᱟᱠᱟᱱᱟ, ᱚᱱᱟ ᱫᱚ ᱟᱹᱛᱷᱟᱹᱲᱤ ᱫᱚ ᱵᱟᱭ ᱜᱟᱵᱟᱱ ᱟᱠᱟᱱᱟ᱾ ᱟᱭᱳ, ᱵᱟᱵᱟ ᱡᱟᱦᱟᱸ ᱵᱚᱱ ᱢᱮᱱᱮᱫᱼᱟ, ᱦᱮᱸ, ᱦᱮᱸ᱾ ᱥᱮ, ᱦᱮᱸ ᱪᱮ, ᱡᱟᱦᱟᱱᱟᱜ ᱜᱮ ᱵᱮᱱᱟᱣ ᱵᱤᱱ ᱢᱮᱱ, ᱚᱱᱟ ᱨᱮᱭᱟᱜ ᱜᱟᱹᱦᱤᱨ ᱠᱟᱛᱷᱟ ᱫᱚ ᱟᱹᱰᱤ ᱜᱟᱱ ᱜᱮ ᱢᱮᱱᱟᱜᱼᱟ᱾ ᱛᱚᱵᱮ ᱦᱟᱺᱰᱤ ᱵᱚᱱ ᱢᱮᱱᱟ, ᱦᱟᱹᱱ ᱢᱟ ᱢᱮᱱᱟᱜ ᱜᱮᱭᱟ, ᱪᱮ ᱞᱟᱵᱷ ᱢᱮᱱᱟᱜᱼᱟ? ᱦᱮᱸ, ᱦᱟᱹᱱ ᱢᱮᱱᱟᱜᱼᱟ, ᱦᱟᱹᱱ ᱠᱷᱚᱱ ᱜᱮ ᱦᱟᱺᱰᱤ ᱦᱟᱹᱱ ᱢᱮᱱᱟᱜᱼᱟ᱾ ᱦᱳᱭ᱾ ᱦᱳᱭ, ᱦᱟᱹᱱ ᱟᱹᱰᱤ ᱟᱹᱰᱤ ᱦᱟᱹᱱ ᱜᱮ ᱦᱟᱺᱰᱤ ᱫᱚ᱾ ᱦᱮᱸ᱾ ᱦᱳᱭ, ᱦᱟᱹᱱᱩᱜ ᱜᱮᱭᱟᱢ, ᱞᱟᱵᱷ ᱢᱟ ᱵᱟᱝᱟ᱾ ᱦᱮᱸ᱾ ᱟᱫᱚ ᱱᱚᱣᱟ ᱡᱩᱫᱤ ᱵᱚᱱ ᱢᱮᱱᱟ, ᱚᱠᱟ ᱠᱷᱚᱱ ᱮᱦᱚᱵ ᱞᱮᱱᱟ, ᱪᱮᱫ ᱞᱮᱠᱟ ᱮᱦᱚᱵ ᱞᱮᱱᱟ, ᱟᱹᱰᱤ ᱨᱚᱠᱚᱢ ᱦᱚᱲᱟᱜ ᱠᱟᱛᱷᱟ, ᱟᱹᱰᱤ ᱡᱩᱠᱛᱤ ᱠᱟᱛᱷᱟ, ᱦᱮᱸ ᱪᱮ? ᱦᱮᱸ, ᱦᱮᱸ᱾ ᱚᱱᱛᱮ ᱫᱚ ᱵᱟᱝ ᱪᱟᱞᱟᱣ ᱠᱟᱛᱮ, ᱚᱱᱟ ᱨᱮᱫᱚ ᱠᱷᱟᱹᱞᱤ ᱛᱚᱨᱠᱚ, ᱵᱟᱫᱚ ᱵᱤᱵᱟᱫᱚ ᱨᱮᱫᱚ ᱪᱮᱫ ᱦᱚᱸ ᱥᱚᱢᱟᱫᱷᱟᱱ ᱫᱚ ᱵᱟᱹᱪᱩᱜᱼᱟ᱾ ᱛᱚ ᱱᱤᱛᱚᱜᱟᱜ ᱥᱟᱞᱟᱜ ᱱᱟᱥᱮᱱᱟᱜ ᱪᱤᱱᱛᱟᱹ ᱧᱚᱜ ᱢᱟ, ᱡᱮ ᱱᱚᱣᱟ ᱫᱚ ᱮᱦᱚᱵ ᱮᱱᱟ ᱛᱤᱱ ᱨᱮ? 1270 ᱡᱚᱛᱚ ᱦᱚᱲ ᱠᱚ ᱢᱮᱱᱟ, ᱟᱵᱚ ᱫᱤᱥᱚᱢ ᱨᱮ ᱯᱟᱴᱷᱟᱱ ᱡᱚᱛᱚ ᱦᱚᱲ ᱠᱚ ᱵᱚᱞᱚᱭᱮᱱᱟ᱾ ᱦᱮᱸ᱾ ᱯᱟᱴᱷᱟᱱ ᱵᱚᱞᱚ ᱠᱟᱛᱮ ᱯᱨᱚᱛᱷᱚᱢ ᱫᱚ ᱪᱮᱫ ᱠᱚ ᱞᱚᱠᱠᱷᱚ ᱞᱟᱜᱼᱟ? ᱱᱩᱠᱩᱣᱟᱜ ᱥᱚᱵᱷᱭᱚᱛᱟ ᱥᱚᱝᱥᱠᱨᱤᱛᱤ ᱫᱚ ᱪᱮᱫ ᱞᱮᱠᱟ ᱨᱮᱵᱚᱱ ᱨᱟᱹᱯᱩᱫ ᱫᱟᱲᱮᱭᱟᱜᱼᱟ? ᱱᱮᱛᱟᱨ ᱠᱚ ᱪᱤᱱᱛᱟᱹ ᱜᱮᱭᱟ, ᱱᱚᱝᱠᱟ ᱛᱮᱫᱚ ᱵᱟᱢ ᱵᱤᱞᱚᱯ ᱫᱟᱲᱮᱭᱟᱜᱼᱟ ᱥᱮ᱾ ᱦᱳᱭ, ᱦᱳᱭ᱾ ᱚᱸᱰᱮ ᱪᱮᱫ ᱠᱚ ᱢᱮᱱ ᱠᱮᱜᱼᱟ? ᱡᱮ ᱯᱨᱚᱛᱷᱚᱢ ᱱᱤᱭᱚᱢ ᱫᱚᱠᱚ ᱢᱮᱱ ᱠᱮᱜᱼᱟ, ᱫᱤᱱ ᱫᱚ ᱵᱟᱦᱟ ᱟᱞᱚᱯᱮ ᱥᱮᱨᱮᱧᱟ᱾ ᱵᱟᱦᱟ ᱫᱚ ᱫᱤᱱ ᱠᱚ ᱥᱮᱨᱮᱧ᱾ ᱦᱳᱭ, ᱯᱨᱚᱛᱷᱚᱢ ᱱᱤᱭᱚᱢ ᱟᱸᱡᱚᱢ ᱞᱮᱢ, ᱫᱤᱱ ᱫᱚ ᱵᱟᱦᱟ ᱟᱞᱚᱯᱮ ᱥᱮᱨᱮᱧᱟ᱾ ᱥᱚᱦᱨᱟᱭ ᱫᱚ ᱥᱚᱦᱨᱟᱭ ᱵᱚᱸᱜᱟ ᱨᱮᱠᱚ ᱥᱮᱨᱮᱧᱟ, ᱦᱮᱸ ᱪᱮ? ᱦᱚᱸ᱾ ᱠᱤᱱᱛᱩ ᱵᱟᱦᱟ ᱫᱚ ᱡᱚᱛᱚ ᱫᱤᱱ ᱠᱚ ᱥᱮᱨᱮᱧᱟ᱾ ᱚᱱᱟᱜᱮ ᱥᱤᱥᱩ ᱵᱮᱫᱚ ᱫᱚ, ᱚᱱᱟᱜᱮ ᱡᱟᱦᱮᱨ ᱜᱟᱲ ᱯᱩᱛᱷᱤ ᱨᱮ ᱚᱞ ᱟᱠᱟᱱᱟ, ᱚᱱᱟᱜᱮ ᱛᱟᱸᱵᱟ ᱯᱟᱴᱟ ᱨᱮ ᱚᱞ ᱟᱠᱟᱱᱟ, ᱚᱱᱟᱜᱮ ᱥᱮᱨᱮᱧ ᱟᱠᱟᱨ ᱛᱮ ᱟᱵᱚᱣᱟᱜ ᱡᱚᱛᱚ ᱜᱮᱭᱟᱱ ᱫᱚ ᱟᱵᱚ ᱫᱚ ᱥᱮᱨᱮᱧ ᱨᱮᱜᱮ ᱢᱮᱱᱟᱜᱼᱟ ᱛᱟᱵᱚᱱ᱾ ᱦᱚᱸ᱾ ᱟᱫᱚ ᱚᱸᱰᱮ ᱟᱠᱚ ᱠᱚ ᱞᱚᱠᱠᱷᱚ ᱠᱮᱜᱼᱟ, ᱱᱩᱠᱩᱣᱟᱜ ᱟᱥᱚᱞ ᱡᱤᱱᱤᱥ ᱫᱚ ᱪᱮᱫ ᱢᱮᱱᱟᱜᱼᱟ, ᱡᱮ ᱵᱟᱝᱟ ᱱᱩᱠᱩ ᱫᱚ ᱥᱮᱨᱮᱧ ᱛᱮ ᱜᱮᱭᱟᱱ ᱠᱚ ᱪᱟᱞᱮᱜᱼᱟ, ᱥᱮᱨᱮᱧ ᱛᱮᱠᱚ ᱪᱮᱯᱮᱫ ᱠᱟᱱᱟ᱾ ᱟᱨ ᱱᱚᱣᱟ ᱥᱮᱨᱮᱧ ᱫᱚ ᱛᱤᱱ ᱡᱚᱦᱚᱜ ᱠᱚ ᱜᱮᱭᱟᱱ ᱫᱚᱠᱚ ᱪᱟᱯᱟᱞ ᱠᱟᱱᱟ, ᱡᱮ ᱵᱟᱝ ᱞᱟᱜᱽᱬᱮ ᱥᱮᱨᱮᱧ ᱠᱚᱨᱮ ᱦᱚᱸ ᱠᱚ ᱜᱮᱭᱟᱱ ᱠᱚ ᱪᱟᱨᱪᱟᱭᱮᱫ, ᱮᱱᱠᱷᱟᱱ ᱟᱠᱚ ᱠᱚ ᱢᱮᱱ ᱠᱮᱜᱼᱟ, ᱫᱤᱱ ᱟᱞᱚᱯᱮ ᱮᱱᱮᱡ ᱥᱮᱨᱮᱧᱟ, ᱞᱟᱜᱽᱬᱮ ᱦᱚᱸ ᱟᱞᱚᱯᱮ ᱮᱱᱮᱡᱟ, ᱵᱟᱦᱟ ᱠᱚ ᱟᱞᱚᱯᱮ ᱥᱮᱨᱮᱧᱟ ᱠᱚ ᱢᱮᱱ ᱞᱟᱜᱼᱟ᱾ ᱯᱨᱚᱛᱷᱚᱢ ᱱᱤᱭᱚᱢ ᱠᱚ ᱢᱮᱱ ᱞᱟᱜᱼᱟ᱾ ᱦᱚᱸ, ᱦᱚᱸ᱾ ᱫᱤᱛᱤᱭᱚ ᱨᱮ ᱢᱟᱨᱟᱝ ᱵᱩᱨᱩ ᱫᱚ ᱱᱚᱜᱼᱚᱭ ᱱᱚᱝᱠᱟ ᱫᱩᱞᱟᱭ ᱛᱮᱠᱚ ᱢᱮᱱ ᱠᱮᱜᱼᱟ᱾ ᱪᱮᱫ? ᱦᱚᱸ᱾ ᱡᱮ ᱥᱟᱜᱟᱫ ᱪᱟᱣᱞᱮ ᱛᱮ ᱱᱚᱝᱠᱟ ᱠᱟᱛᱮ ᱪᱚᱰᱚᱨᱟᱭ ᱯᱮ, ᱱᱚᱝᱠᱟ ᱤᱭᱟᱹ ᱯᱮ, ᱟᱨ ᱵᱟᱠᱷᱟᱱ ᱞᱮ ᱦᱮᱸᱥᱮ ᱯᱮᱭᱟ᱾ ᱚᱱᱠᱟ ᱪᱚᱰᱚᱨᱟᱭ ᱯᱮ᱾ ᱢᱟᱱᱮ ᱯᱟᱴᱷᱟᱱ ᱠᱚ ᱢᱮᱱ ᱠᱮᱜᱼᱟ? ᱯᱟᱴᱷᱟᱱ ᱠᱚ ᱢᱮᱱ ᱪᱟᱹᱞᱩ ᱠᱮᱜᱼᱟ, ᱯᱟᱨᱟᱱᱤᱧ ᱞᱟᱹᱭᱟᱢ ᱠᱟᱱᱟ᱾ ᱦᱚᱸ᱾ ᱯᱟᱴᱷᱟᱱ ᱠᱚ ᱪᱟᱹᱞᱩ ᱦᱚᱪᱚ ᱠᱮᱫ ᱵᱚᱱᱟ, ᱵᱩᱡᱷᱟᱹᱣ ᱠᱮᱜᱼᱟᱢ? ᱦᱚᱸ, ᱦᱚᱸ᱾ ᱛᱟᱯᱚᱨᱮ ᱛᱨᱤᱛᱤᱭᱚ ᱨᱮ ᱪᱮᱫ ᱠᱚ ᱢᱮᱱ ᱠᱮᱜᱼᱟ? ᱟᱯᱮ ᱱᱚᱰᱮ ᱫᱚ ᱥᱤᱢ ᱠᱚᱫᱚ ᱱᱚᱜᱼᱚ ᱱᱚᱝᱠᱟ ᱡᱟᱢᱵᱽᱲᱮ ᱠᱟᱛᱮ, ᱪᱟᱯᱟᱫ ᱠᱟᱛᱮ, ᱡᱚᱢ ᱠᱟᱛᱮ, ᱥᱚᱲᱮ ᱠᱟᱛᱮ ᱪᱟᱞᱟᱜ ᱯᱮ᱾ ᱦᱚᱸ, ᱦᱚᱸ᱾ ᱵᱩᱡᱷᱟᱹᱣ ᱠᱮᱜᱼᱟᱢ? ᱦᱚᱸ᱾ ᱱᱮ ᱱᱤᱱᱟᱹᱜ ᱜᱮᱭᱟ ᱠᱟᱛᱷᱟ ᱫᱚ᱾ ᱟᱪᱪᱷᱟ᱾ ᱟᱵᱚ ᱡᱩᱫᱤ ᱵᱚᱱ ᱢᱮᱱᱟ, ᱵᱟᱝᱟ, ᱟᱞᱮ ᱫᱚ ᱥᱮᱫᱟᱭ ᱠᱷᱚᱱ, ᱥᱮᱫᱟᱭ ᱫᱚ ᱛᱤᱱᱟᱹᱜ? ᱦᱚᱸ, ᱦᱚᱸ᱾ ᱥᱮᱫᱟᱭ ᱫᱚ ᱛᱤᱱᱟᱹᱜ? ᱤᱧᱤᱡ ᱜᱚᱲᱚᱢ ᱦᱟᱲᱟᱢ, ᱤᱧ ᱵᱟᱝ, ᱤᱧ ᱵᱟᱵᱟᱧ ᱧᱮᱞ ᱟᱠᱟᱫ᱾ ᱩᱱᱤ ᱢᱮᱱᱟ, ᱤᱱᱟᱹ ᱠᱷᱚᱱ ᱢᱟᱲᱟᱝ ᱟᱞᱮ ᱟᱹᱛᱩ ᱨᱮᱢᱟ ᱱᱚᱰᱮ ᱡᱟᱦᱮᱨ ᱰᱟᱹᱝᱨᱤ ᱵᱟᱭ ᱦᱩᱭᱩᱜᱼᱟ ᱢᱮᱱᱛᱮ ᱠᱚ ᱯᱨᱚᱢᱟᱬ ᱠᱚ ᱮᱢᱮᱜᱼᱟ, ᱟᱞᱮ ᱟᱹᱛᱩ ᱨᱮᱱ ᱦᱟᱲᱟᱢ ᱠᱚ ᱢᱮᱱᱟᱜ ᱠᱚᱜᱮᱭᱟ᱾ ᱦᱚᱸ, ᱦᱚᱸ᱾ ᱩᱱᱠᱩ ᱠᱚ ᱢᱮᱱᱮᱫᱼᱟ ᱯᱟᱹᱦᱤᱞ ᱫᱚ ᱵᱟᱠᱚ ᱵᱚᱸᱜᱟ ᱟᱠᱟᱫ ᱠᱚᱣᱟ ᱠᱚ ᱢᱮᱱᱮᱫᱼᱟ ᱠᱚ᱾ ᱟᱪᱪᱷᱟ᱾ ᱦᱳᱭ, ᱩᱱᱤ ᱡᱚᱞᱚᱱᱛᱚ ᱩᱫᱟᱦᱚᱨᱚᱱ ᱟᱹᱣᱨᱤ ᱠᱚ ᱪᱤᱠᱟᱹᱜᱼᱟ, ᱩᱱᱠᱩ ᱢᱮᱱᱟᱜ ᱠᱚᱣᱟ ᱵᱟᱧᱪᱟᱣ ᱱᱟᱦᱟᱜ᱾ ᱩᱱᱤ ᱯᱨᱚᱢᱟᱬᱮ ᱮᱢᱮᱜᱼᱟ, ᱱᱚᱰᱮ ᱫᱚ ᱛᱤᱥ ᱦᱚᱸ ᱵᱟᱭ ᱵᱚᱸᱜᱟ ᱟᱠᱟᱱᱟ, ᱵᱟᱹᱧ ᱧᱮᱞ ᱟᱠᱟᱫᱼᱟ, ᱯᱟᱹᱦᱤᱞ ᱫᱚ ᱵᱟᱝᱟᱭ ᱢᱮᱱᱮᱫᱼᱟ, ᱟᱹᱰᱤ ᱥᱩᱨ ᱫᱤᱱ ᱨᱮᱜᱮ ᱱᱚᱣᱟ ᱫᱚ ᱮᱦᱚᱵ ᱟᱠᱟᱱᱟ, ᱩᱱᱤ ᱩᱫᱟᱦᱚᱨᱚᱱᱮ ᱵᱷᱤᱲᱟᱹᱣᱮᱫᱼᱟ᱾ ᱟᱨ ᱡᱟᱦᱟᱸ ᱫᱚ ᱜᱚᱴᱟ ᱫᱚ ᱵᱟᱭ ᱦᱩᱭᱩᱜ ᱠᱟᱱᱟ, ᱟᱵᱚ 52 ᱛᱤᱱᱟᱹᱜ ᱜᱟᱱ ᱡᱟᱭᱜᱟ ᱨᱮᱜᱮ᱾ ᱦᱳᱭ, ᱱᱚᱣᱟ ᱠᱚᱫᱚ ᱵᱚᱞᱚ ᱟᱠᱟᱱᱟ᱾ ᱦᱳᱭ᱾ ᱱᱚᱣᱟ ᱠᱚᱫᱚ ᱵᱚᱞᱚ ᱟᱠᱟᱱᱟ, ᱵᱷᱩᱞ ᱡᱤᱱᱤᱥ ᱚᱱᱟ ᱫᱚ ᱵᱚᱞᱚ ᱟᱠᱟᱱᱟ᱾ ᱦᱳᱭ, ᱦᱳᱭ᱾ ᱚᱱᱟ ᱫᱚ ᱵᱚᱞᱚ ᱟᱠᱟᱱᱟ, ᱟᱵᱚ ᱫᱚ ᱚᱯᱚᱥᱚᱝᱥᱠᱨᱤᱛᱤ ᱵᱚᱞᱚ ᱟᱠᱟᱱᱟ, ᱟᱵᱚ ᱫᱚᱵᱚᱱ ᱢᱮᱱᱟ ᱥᱮᱫᱟᱭ, ᱥᱮᱫᱟᱭ ᱫᱚ ᱵᱟᱝ᱾ ᱟᱢ ᱢᱤᱫᱴᱟᱝ ᱱᱚᱝᱠᱟ ᱦᱚᱸ ᱪᱤᱱᱛᱟᱹᱭ ᱢᱮ, ᱥᱤᱢ ᱡᱩᱫᱤ ᱵᱚᱸᱜᱟᱭᱟ, ᱢᱟᱱ ᱯᱩᱭᱞᱩ ᱡᱟᱦᱮᱨ ᱢᱟ ᱦᱤᱢᱟᱞᱚᱭ ᱨᱮ ᱢᱮᱱᱟᱜ ᱛᱟᱵᱚᱱ᱾ ᱦᱚᱸ, ᱦᱚᱸ᱾ ᱦᱮᱸ ᱪᱮ, ᱦᱤᱢᱟᱞᱚᱭ ᱡᱟᱦᱟᱸ ᱚᱱᱟᱜᱮ ᱛᱤᱵᱚᱛ ᱠᱟᱛᱷᱟ ᱢᱟᱱ ᱥᱟᱹᱨᱤᱭᱟᱹ, ᱦᱮᱸ ᱪᱮ? ᱦᱚᱸ, ᱦᱚᱸ᱾ ᱚᱱᱟ ᱦᱨᱚᱫ ᱪᱮᱛᱟᱱ ᱡᱟᱦᱟᱸ ᱠᱚ ᱢᱮᱱᱟ, ᱚᱱᱟ ᱪᱤᱱ ᱫᱷᱟᱨᱟ ᱟᱨ ᱛᱤᱵᱚᱛ ᱵᱚᱰᱚᱨ ᱥᱤᱢᱟᱹ ᱨᱮ ᱡᱟᱦᱟᱸ ᱢᱮᱱᱟᱜᱼᱟ, ᱚᱱᱟ ᱡᱟᱭᱜᱟ ᱠᱟᱱᱟ᱾ ᱟᱪᱪᱷᱟ᱾ ᱟᱵᱚᱣᱟᱜ ᱯᱨᱚᱛᱷᱚᱢ ᱡᱟᱦᱮᱨ ᱫᱚ ᱚᱸᱰᱮ ᱠᱟᱱᱟ᱾ ᱦᱚᱸ, ᱦᱚᱸ᱾ ᱦᱮᱸ ᱪᱮ? ᱟᱫᱚ ᱚᱱᱟ ᱮᱨᱤᱭᱟ ᱫᱚ ᱛᱤᱱᱟᱹᱜ ᱞᱟᱹᱴᱩ, ᱚᱱᱟ ᱫᱚ ᱟᱹᱰᱤ ᱢᱟᱨᱟᱝ ᱮᱨᱤᱭᱟ ᱫᱚ᱾ ᱱᱚᱛᱮ ᱫᱚ ᱦᱤᱦᱤᱲᱤ ᱫᱚ ᱴᱳᱴᱟᱞ ᱦᱤᱢᱟᱞᱚᱭ ᱜᱮ, ᱟᱵᱚ ᱫᱚ ᱦᱤᱦᱤᱲᱤ ᱫᱚ ᱜᱚᱴᱟ ᱜᱮ ᱵᱩᱡᱷᱟᱹᱜ ᱠᱟᱱᱟ, ᱦᱤᱦᱤᱲᱤ ᱯᱤᱯᱤᱲᱤ ᱫᱚ᱾ ᱟᱫᱚᱢ ᱤᱛᱤᱦᱟᱥ ᱨᱮᱠᱚ ᱢᱮᱱᱮᱫᱼᱟ, ᱵᱟᱝᱟ, ᱦᱟᱱᱟ ᱟᱞᱮᱠᱡᱟᱱᱰᱨᱤᱭᱟ ᱵᱩᱨᱩ ᱠᱟᱱᱟ, ᱢᱮᱱᱮᱫᱼᱟ ᱠᱚ ᱦᱟᱱᱟ ᱫᱚ ᱤᱛᱷᱳᱯᱤᱭᱟ, ᱦᱟᱛᱮᱱᱟᱜ ᱥᱚᱵᱷᱭᱚᱛᱟ ᱠᱷᱚᱱ ᱡᱚᱛᱚ ᱠᱚ ᱢᱮᱱᱮᱫᱼᱟ, ᱦᱟᱛᱮ ᱵᱚᱱ ᱵᱚᱞᱚ ᱠᱟᱛᱮ ᱵᱷᱟᱨᱚᱛ ᱵᱚᱱ ᱵᱚᱞᱚ ᱟᱠᱟᱱᱟ ᱠᱚ ᱢᱮᱱᱮᱫᱼᱟ, ᱦᱮᱸ ᱪᱮ? ᱚᱱᱟ ᱤᱛᱤᱦᱟᱥ ᱠᱚ ᱢᱮᱱᱮᱫᱼᱟ᱾ ᱦᱚᱸ, ᱦᱚᱸ᱾ ᱟᱪᱪᱷᱟ, ᱡᱩᱫᱤ ᱤᱛᱤᱦᱟᱥ ᱨᱮ ᱩᱱᱟᱹᱜ ᱠᱟᱛᱷᱟᱢ ᱵᱟᱲᱟᱭᱟ, ᱟᱪᱪᱷᱟ, ᱢᱚᱭᱩᱨ ᱥᱤᱝ ᱠᱩᱞᱤ ᱨᱩᱣᱟᱹᱲᱮᱢ, ᱩᱱᱤ ᱤᱛᱤᱦᱟᱥᱠᱟᱨ ᱢᱮᱛᱟᱭ ᱢᱮ, ᱟᱪᱪᱷᱟ, ᱢᱮᱛᱟᱭ ᱢᱮ, ᱡᱩᱫᱤ ᱩᱱᱟᱹᱜ ᱤᱛᱤᱦᱟᱥ ᱠᱟᱛᱷᱟ ᱯᱮ ᱚᱞ ᱟᱠᱟᱫ ᱥᱟᱹᱨᱤ ᱜᱮ, ᱵᱟᱲᱟᱭ ᱟᱠᱟᱫ ᱯᱮ, ᱟᱪᱪᱷᱟ, ᱢᱚᱭᱩᱨ ᱥᱤᱝᱦᱟᱥᱚᱱ ᱨᱮ ᱚᱠᱚᱭ ᱫᱩᱲᱩᱵ ᱞᱮᱱᱟ, ᱟᱞᱮ ᱤᱱᱟᱹ ᱛᱮᱫ ᱞᱟᱹᱭ ᱟᱞᱮ ᱯᱮ ᱥᱮ᱾ ᱦᱚᱸ, ᱦᱚᱸ᱾ ᱦᱳᱭ᱾ ᱤᱱᱟᱹ ᱠᱷᱟᱱ ᱢᱚᱪᱟ ᱴᱩᱰᱩᱜᱼᱟ, ᱢᱚᱭᱩᱨ ᱥᱤᱝᱦᱟᱥᱚᱱ ᱨᱮ ᱯᱤᱞᱪᱩᱭ ᱫᱩᱲᱩᱵ ᱞᱮᱱᱟ, ᱛᱟᱨ ᱩᱱᱤ ᱜᱮ ᱵᱷᱨᱩᱜᱩ ᱨᱤᱥᱤ ᱫᱩᱲᱩᱵ ᱞᱮᱱᱟ᱾ ᱟᱨ ᱚᱱᱟ ᱢᱚᱭᱩᱨ ᱥᱤᱝᱦᱟᱥᱚᱱ ᱫᱚ ᱯᱤᱞᱪᱩ, ᱢᱚᱭᱩᱨ ᱥᱤᱝᱦᱟᱥᱚᱱ ᱯᱤᱞᱪᱩᱭ ᱫᱩᱲᱩᱵ ᱞᱮᱱᱟ ᱟᱨ ᱩᱱᱤ ᱫᱚ ᱨᱟᱡᱟ ᱞᱮᱠᱟᱭ ᱛᱟᱦᱮᱸ ᱠᱟᱱᱟ᱾ ᱟᱨ ᱚᱱᱮ ᱡᱮ ᱠᱳᱦᱤᱱᱩᱨ ᱦᱤᱨᱟ ᱛᱟᱦᱮᱸ ᱠᱟᱱᱟ ᱟᱡᱟᱜ᱾ ᱟᱪᱪᱷᱟ, ᱱᱚᱣᱟ ᱡᱩᱫᱤ ᱤᱛᱤᱦᱟᱥ ᱨᱮ ᱩᱰᱩᱠᱚᱜᱼᱟ, ᱟᱵᱚ ᱛᱮᱦᱮᱧ ᱵᱚᱱ ᱱᱚᱝᱠᱟ ᱵᱟᱲᱟᱭᱟ ᱦᱩᱱᱟᱹᱝ? ᱢᱟᱥᱮ ᱞᱟᱹᱭ ᱢᱮ᱾ ᱦᱚᱸ, ᱦᱚᱸ᱾ ᱦᱮᱸ ᱪᱮ? ᱟᱵᱚ ᱪᱮᱫ ᱞᱟᱹᱜᱤᱫ ᱨᱟᱡᱟ ᱠᱚᱣᱟᱜ, ᱥᱮᱫᱟᱭ ᱠᱚᱣᱟᱜ ᱨᱟᱡᱟ ᱠᱚᱣᱟᱜ ᱴᱟᱭᱴᱮᱞ ᱫᱚ ᱵᱟᱹᱪᱩᱜᱼᱟ? ᱢᱟᱥᱮ ᱪᱤᱱᱛᱟᱹᱭ ᱢᱮ, ᱱᱩᱠᱩ ᱢᱚᱦᱟᱯᱩᱨᱩᱥ ᱠᱚ ᱡᱟᱦᱟᱸ ᱟᱹᱰᱤ ᱜᱟᱱ ᱥᱮᱫᱟᱭ ᱠᱷᱚᱱ ᱩᱱᱠᱩᱣᱟᱜ ᱫᱚ ᱴᱟᱭᱴᱮᱞ ᱫᱚ ᱵᱟᱹᱪᱩᱜᱼᱟ᱾ ᱴᱟᱭᱴᱮᱞ ᱫᱚ ᱵᱟᱹᱱᱩᱜᱼᱟ, ᱚᱱᱟ ᱠᱚᱱᱤᱥᱴ ᱪᱤᱞᱤ ᱠᱟᱱᱟ ᱠᱚ ᱩᱱᱠᱩ ᱫᱚ? ᱛᱟᱦᱞᱮ ᱩᱱᱠᱩ ᱫᱚᱠᱚ ᱪᱤᱞᱤ ᱠᱟᱱᱟ ᱛᱚᱵᱮ? ᱴᱟᱭᱴᱮᱞ ᱵᱟᱹᱱᱩᱜᱼᱟ ᱢᱟᱱᱮ ᱚᱨᱛᱷᱚ ᱫᱚ ᱪᱮᱫ? ᱦᱳᱭ, ᱦᱳᱭ᱾ ᱟᱢ ᱚᱸᱰᱮ ᱠᱟᱹᱴᱤᱡ ᱪᱤᱱᱛᱟᱹ ᱢᱮ, ᱞᱚᱡᱤᱠ ᱟᱢ ᱜᱮ ᱩᱭᱦᱟᱹᱨ ᱢᱮ᱾ ᱤᱧᱤᱧ ᱢᱮᱱᱟ ᱥᱟᱹᱨᱤ ᱠᱟᱛᱷᱟ, ᱚᱱᱟ ᱫᱚ ᱟᱞᱚᱢ ᱪᱤᱱᱛᱟᱹᱭᱟ, ᱟᱢ ᱢᱤᱫᱴᱟᱝ ᱟᱱᱟᱞᱟᱭᱤᱡᱽ ᱢᱮ, ᱦᱮᱸ ᱪᱮ? ᱦᱳᱭ, ᱦᱳᱭ᱾ ᱟᱪᱪᱷᱟ, ᱴᱟᱭᱴᱮᱞ ᱫᱚ ᱚᱠᱟᱭᱮᱱᱟ ᱩᱱᱠᱩᱣᱟᱜ ᱫᱚ? ᱥᱨᱤ ᱠᱨᱤᱥᱱᱚ ᱫᱚ ᱪᱤᱞᱤ ᱚᱞᱚᱜᱼᱟ? ᱢᱚᱱᱰᱚᱞ ᱪᱮ ᱟᱪᱟᱨᱡᱚ ᱪᱮ ᱥᱚᱨᱢᱟ? ᱦᱳᱭ, ᱦᱳᱭ, ᱱᱩᱠᱩ ᱥᱨᱤ ᱠᱨᱤᱥᱱᱚ ᱜᱮ ᱢᱚᱦᱟᱵᱷᱟᱨᱚᱛ ᱨᱮᱱ ᱱᱩᱠᱩ ᱵᱟ ᱪᱮ? ᱦᱳᱭ, ᱩᱱ ᱡᱚᱦᱚᱜ ᱫᱚ ᱪᱤᱞᱤ ᱴᱟᱭᱴᱮᱞ? ᱩᱱᱠᱩᱣᱟᱜ ᱫᱚ ᱚᱠᱟᱭᱮᱱᱟ ᱠᱚ ᱴᱟᱭᱴᱮᱞ ᱫᱚ? ᱯᱟᱹᱨᱤᱥ ᱫᱚ ᱚᱠᱟᱭᱮᱱᱟ? ᱦᱳᱭ᱾ ᱯᱟᱹᱨᱤᱥ ᱫᱚ ᱪᱮᱫ ᱱᱚᱜᱼᱚᱭ ᱦᱚᱞᱟ ᱢᱟᱦᱫᱮᱨ ᱠᱷᱚᱱ ᱮᱦᱚᱵ ᱟᱠᱟᱱᱟ ᱪᱮ ᱡᱩᱜᱽ ᱢᱟᱲᱟᱝ ᱠᱷᱚᱱ? ᱦᱚᱸ, ᱦᱚᱸ᱾ ᱛᱟᱯᱚᱨᱮ ᱫᱷᱚᱨᱮ ᱡᱮ ᱟᱨ ᱢᱤᱫᱴᱟᱝ ᱥᱟᱭᱮᱱᱴᱤᱯᱷᱤᱠᱟᱞᱤ ᱵᱚᱱ ᱪᱤᱱᱛᱟᱹᱭᱟ, ᱥᱮᱸᱜᱮᱞ ᱡᱟᱹᱲᱤ ᱢᱤᱫᱴᱟᱝ ᱦᱩᱭ ᱟᱠᱟᱱᱟ ᱠᱚ ᱢᱮᱱᱮᱫᱼᱟ, ᱥᱮᱸᱜᱮᱞ ᱡᱟᱹᱲᱤ ᱦᱩᱭ ᱞᱮᱱᱟ᱾ ᱦᱚᱸ, ᱦᱚᱸ᱾ ᱥᱮᱸᱜᱮᱞ ᱡᱟᱹᱲᱤ ᱤᱛᱤ, ᱟᱵᱚ ᱵᱤᱜᱽᱜᱟᱱ ᱦᱚᱸᱭ ᱢᱮᱱᱮᱜᱼᱟ ᱡᱮ ᱵᱟᱝᱟ ᱟᱹᱰᱤ ᱜᱟᱱ ᱩᱞᱠᱟᱯᱟᱛ ᱦᱩᱭᱩᱜ ᱠᱟᱱᱟ, ᱦᱩᱭ ᱫᱟᱲᱮᱭᱟᱜᱼᱟ ᱩᱞᱠᱟᱯᱟᱛ ᱜᱮ ᱚᱱᱠᱟ ᱦᱩᱭ ᱞᱮᱱᱟ᱾ ᱦᱚᱸ, ᱦᱚᱸ᱾ ᱩᱱ ᱡᱚᱦᱚᱜ ᱫᱚ ᱪᱮᱫ ᱯᱳᱨᱟᱬᱤᱠ ᱦᱚᱸ ᱧᱮᱞ ᱢᱮ ᱛᱤᱱᱟᱹᱜ ᱥᱟᱹᱨᱤ ᱠᱟᱛᱷᱟ ᱵᱟᱭ ᱞᱟᱹᱭ ᱫᱟᱲᱮᱭᱟᱜ ᱠᱟᱱᱟ, ᱢᱟᱱᱮ ᱯᱳᱨᱟᱬᱤᱠ ᱡᱟᱦᱟᱸ ᱵᱚᱱ ᱢᱮᱱᱮᱫ᱾ ᱥᱮ ᱤᱛᱤᱦᱟᱥ ᱦᱚᱸ ᱥᱟᱹᱨᱤ ᱠᱟᱛᱷᱟ ᱫᱚ ᱵᱟᱭ ᱞᱟᱹᱭ ᱫᱟᱲᱮᱭᱟᱜ ᱠᱟᱱᱟ᱾ ᱦᱚᱸ᱾ ᱠᱤᱪᱷᱩ ᱫᱚ ᱥᱟᱹᱨᱤ ᱠᱟᱛᱷᱟᱭ ᱞᱟᱹᱭᱮᱫ ᱜᱮᱭᱟ, ᱵᱟᱝᱟ ᱫᱚ ᱵᱟᱝ, ᱠᱤᱱᱛᱩ ᱡᱚᱛᱚ ᱥᱟᱹᱨᱤ ᱠᱟᱛᱷᱟ ᱫᱚ ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱪᱮᱫ ᱞᱮᱠᱟᱨᱮ ᱧᱮᱞ ᱢᱮ, ᱟᱪᱪᱷᱟ, ᱧᱮᱞ ᱢᱮ, ᱰᱟᱭᱱᱮᱥᱚᱨᱟᱜ ᱡᱟᱝ ᱫᱚ ᱱᱤᱛᱚᱜ ᱥᱟᱭᱮᱱᱴᱤᱥᱴ ᱫᱚ ᱚᱞᱨᱮᱰᱤ ᱟᱠᱚ ᱫᱚᱠᱚ ᱧᱟᱢ ᱦᱩᱭ ᱟᱠᱟᱫᱼᱟ, ᱯᱨᱚᱢᱟᱬ ᱠᱚ ᱧᱟᱢ ᱟᱠᱟᱫᱼᱟ ᱪᱮ ᱢᱮᱱᱟᱜ ᱜᱮᱭᱟ ᱪᱮ? ᱦᱮᱸ, ᱦᱮᱸ᱾ ᱱᱚᱣᱟ ᱵᱷᱟᱹᱜᱤ ᱴᱷᱤᱠᱮᱢ ᱵᱟᱲᱟᱭᱟ᱾ ᱦᱮᱸ᱾ ᱟᱪᱪᱷᱟ, ᱯᱩᱨᱟᱬ ᱨᱮ ᱚᱠᱟ ᱡᱟᱭᱜᱟ ᱨᱮ ᱰᱟᱭᱱᱮᱥᱚᱨ ᱠᱚ ᱵᱚᱨᱱᱚᱱᱟ ᱟᱠᱟᱫᱟ, ᱤᱧ ᱞᱟᱹᱭᱟᱹᱧ ᱢᱮᱥᱮ᱾ ᱚᱸᱰᱮ ᱢᱟ ᱯᱟᱞᱮ ᱵᱟᱝᱟ ᱪᱮ? ᱦᱳᱭ, ᱤᱱᱠᱟᱹ ᱢᱟᱢ ᱵᱟᱲᱟᱭ ᱜᱮ, ᱩᱱᱟᱹᱜ ᱜᱟᱹᱦᱤᱨ ᱵᱟᱢ ᱵᱟᱲᱟᱭ ᱨᱮᱦᱚᱸ ᱱᱤᱭᱟᱹ ᱠᱚᱫᱚᱢ ᱵᱟᱲᱟᱭ ᱜᱮᱭᱟ ᱯᱟᱠᱠᱟ᱾ ᱦᱚᱸ, ᱦᱚᱸ᱾ ᱛᱟᱦᱞᱮ ᱩᱱᱤ ᱫᱚ ᱚᱠᱟᱭᱮᱱᱟ? ᱚᱱᱟ ᱯᱩᱨᱟᱬ ᱢᱟ ᱡᱚᱛᱚ ᱠᱟᱞᱯᱚᱱᱤᱠ ᱠᱟᱱᱟ᱾ ᱦᱳᱭ᱾ ᱵᱟᱝᱟ, ᱠᱟᱞᱯᱚᱱᱤᱠ ᱠᱟᱱ ᱫᱚ ᱮᱱᱠᱷᱟᱱ ᱩᱱᱤᱭᱟᱜ ᱥᱚᱵᱷᱭᱚᱛᱟ ᱨᱮ ᱩᱱᱤ ᱫᱚ ᱚᱠᱟᱨᱮ ᱛᱟᱦᱮᱸ ᱠᱟᱱᱟ ᱩᱱᱤ ᱰᱟᱭᱱᱮᱥᱚᱨ ᱫᱚ ᱛᱚᱵᱮ? ᱮᱱᱠᱷᱟᱱ ᱚᱸᱰᱮ ᱧᱮᱞ ᱢᱮ ᱛᱤᱱᱟᱹᱜ ᱜᱮᱯ ᱢᱮᱱᱟᱜᱼᱟ ᱥᱮ ᱵᱟᱝ? ᱜᱮᱯ ᱢᱤᱫᱴᱟᱝ, ᱡᱟᱦᱟᱸ ᱵᱟᱠᱚ ᱢᱮᱱᱟ, ᱯᱷᱟᱸᱠᱟ, ᱦᱮᱸ ᱪᱮ? ᱥᱟᱢᱚᱧᱡᱚᱥᱥᱚ ᱵᱟᱭ ᱦᱤᱡᱩᱜ ᱠᱟᱱᱟ ᱢᱮᱱᱛᱮ ᱯᱨᱚᱢᱟᱬᱚᱜ ᱠᱟᱱᱟ ᱪᱮ ᱵᱟᱝᱟ ᱱᱚᱰᱮ? ᱦᱚᱸ, ᱦᱚᱸ᱾ ᱦᱳᱭ, ᱛᱚ ᱱᱚᱝᱠᱟ ᱜᱮ ᱟᱹᱰᱤ ᱟᱹᱰᱤ ᱡᱤᱱᱤᱥ ᱨᱮ ᱟᱹᱰᱤ ᱜᱟᱱ ᱢᱮᱱᱟᱜᱼᱟ᱾ ᱱᱚᱣᱟ ᱠᱚᱫᱚ ᱪᱮᱛᱟᱱ ᱪᱮᱛᱟᱱ ᱵᱚᱱ ᱟᱞᱳᱪᱚᱱᱟᱭᱟ᱾ ᱛᱚᱵᱮ ᱦᱟᱺᱰᱤ ᱠᱟᱛᱷᱟ ᱫᱚ ᱦᱟᱹᱱ ᱜᱮ ᱟᱹᱰᱤ, ᱦᱮᱸ ᱪᱮ, ᱯᱟᱹᱨᱤ ᱨᱩᱣᱟᱹ ᱜᱮ ᱯᱟᱹᱨᱣᱟᱹ᱾ ᱛᱮᱦᱮᱧᱮᱢ ᱧᱩᱭᱟ, ᱜᱟᱯᱟ ᱵᱟᱢ ᱧᱩ ᱞᱮᱠᱷᱟᱱ ᱫᱚ ᱨᱩᱣᱟᱹᱭᱤᱡ ᱞᱮᱠᱟᱢ ᱵᱩᱡᱷᱟᱹᱣᱟ, ᱚᱱᱟ ᱫᱚ ᱯᱟᱹᱨᱣᱟᱹ᱾ ᱦᱮᱸ, ᱦᱮᱸ᱾ ᱚᱱᱠᱟ ᱯᱟᱹᱨᱤ ᱨᱩᱣᱟᱹ ᱜᱮ ᱯᱟᱹᱨᱣᱟᱹ ᱫᱚ᱾ ᱦᱮᱸ, ᱦᱮᱸ᱾ ᱯᱟᱹᱨᱤ ᱨᱩᱣᱟᱹᱭ ᱤᱫᱤᱭᱟ, ᱡᱩᱫᱤ ᱵᱟᱢ ᱧᱩᱭᱟ, ᱫᱚᱥᱟᱨ ᱵᱮᱥ ᱵᱟᱢ ᱵᱩᱡᱷᱟᱹᱣᱟ᱾ ᱧᱩ ᱞᱮ ᱮᱱᱟᱝ ᱜᱮ ᱵᱮᱥᱮᱢ ᱵᱩᱡᱷᱟᱹᱣᱟ, ᱦᱚᱲᱢᱚ ᱯᱟᱲᱦᱟᱲᱚᱜᱼᱟ ᱛᱚᱵᱮ ᱮᱱᱟᱝ ᱜᱮ᱾ ᱦᱮᱸ, ᱦᱮᱸ᱾ ᱦᱳᱭ᱾ ᱟᱫᱚ ᱱᱚᱣᱟ ᱫᱚ ᱡᱚᱛᱚ ᱟᱵᱚᱣᱟᱜ ᱤᱭᱟᱹ ᱫᱚ ᱵᱟᱭ ᱛᱟᱦᱮᱸ ᱠᱟᱱᱟ ᱢᱟᱲᱟᱝ ᱫᱚ᱾ ᱡᱮᱛᱮ 1200 ᱟᱠᱟᱞ ᱠᱷᱚᱱ ᱱᱚᱣᱟ ᱫᱚ ᱥᱮᱨᱮᱧ ᱞᱟᱜᱼᱟ᱾ ᱚᱱᱮ ᱠᱚ ᱢᱮᱱᱟ, ᱤᱪᱟᱹᱜ ᱯᱤᱲ ᱤᱪᱟᱹᱜ ᱫᱟᱞᱚᱜ ᱠᱟᱱ, ᱡᱟᱹᱱᱩᱢ ᱯᱤᱲ ᱡᱟᱹᱱᱩᱢ ᱫᱟᱞᱚᱜ ᱠᱟᱱ, ᱥᱮᱨᱢᱟ ᱨᱮ ᱨᱟᱡᱟ ᱪᱟᱣᱞᱚᱜ ᱠᱟᱱ, ᱫᱮᱞᱟ ᱫᱮᱞᱟ ᱨᱟᱡᱟ ᱫᱚᱨᱵᱟᱨ᱾ ᱵᱚᱸᱜᱟ ᱵᱩᱨᱩ ᱠᱚ ᱩᱠᱩᱞᱟᱫ ᱠᱚᱣᱟ, ᱡᱮᱛᱮ ᱛᱩᱲᱩᱠ ᱠᱚ ᱦᱮᱡ ᱞᱮᱱᱟ, ᱞᱮᱸᱜᱟ ᱛᱤᱨᱮ ᱠᱚᱨᱟᱱ ᱟᱨ ᱡᱚᱡᱚᱢ ᱛᱤᱨᱮ ᱛᱟᱨᱣᱟᱲᱮ, ᱢᱟᱱᱮ ᱟᱢ ᱫᱚ ᱠᱚᱨᱟᱱ ᱥᱟᱵ ᱢᱮ ᱵᱟᱠᱷᱟᱱ ᱛᱟᱨᱣᱟᱲᱮ ᱛᱤᱧ ᱦᱮᱸᱥᱮ ᱢᱮᱭᱟ᱾ ᱮᱱᱠᱷᱟᱱ ᱱᱩᱠᱩ ᱢᱟᱭᱱᱚᱨᱤᱴᱤ ᱡᱟᱦᱟᱸ ᱯᱟᱴᱷᱟᱱ ᱱᱟᱦᱟᱜ ᱵᱚᱱ ᱢᱮᱱᱮᱫᱼᱟ, ᱱᱩᱠᱩ ᱡᱟᱦᱟᱸ ᱠᱚ ᱯᱟᱴᱷᱟᱱ ᱟᱠᱟᱱᱟ, ᱱᱩᱠᱩᱣᱟᱜ DNA ᱫᱚ ᱟᱵᱚ ᱥᱟᱞᱟᱜ ᱥᱚᱢᱟᱱ ᱜᱮᱭᱟ, ᱡᱮᱦᱮᱛᱩ ᱱᱩᱠᱩ ᱫᱚ ᱟᱹᱫᱤᱢ ᱜᱮᱠᱚ ᱯᱟᱴᱷᱟᱱ ᱟᱠᱟᱫ ᱠᱚᱣᱟ᱾ ᱦᱳᱭ, ᱦᱳᱭ᱾ ᱵᱷᱟᱨᱚᱛ ᱨᱮᱫᱚ ᱢᱮᱠᱥᱤᱢᱟᱢ᱾ ᱦᱳᱭ, ᱦᱳᱭ᱾ ᱦᱳᱭ, ᱩᱱᱠᱩ ᱥᱟᱞᱟᱜ DNA ᱟᱵᱚᱣᱟᱜ ᱢᱮᱪᱚᱜ ᱠᱟᱱᱟ᱾ ᱦᱳᱭ, ᱦᱳᱭ᱾ ᱦᱮᱸ ᱪᱮ, ᱥᱟᱭᱮᱱᱴᱤᱯᱷᱤᱠᱟᱞᱤ ᱠᱚ ᱢᱮᱱᱮᱫᱼᱟ᱾ ᱦᱳᱭ, ᱦᱳᱭ᱾ ᱢᱮᱪᱚᱜ ᱠᱟᱱᱟ, ᱚᱨᱛᱷᱚ ᱪᱮᱫ? ᱟᱵᱚ ᱠᱚ ᱯᱟᱴᱷᱟᱱ ᱟᱠᱟᱫ ᱵᱚᱱᱟ᱾ ᱦᱳᱭ, ᱦᱳᱭ᱾ ᱢᱟᱱᱮ ᱱᱚᱣᱟ ᱢᱟ ᱟᱵᱚ ᱱᱤᱛᱚᱜ ᱦᱚᱸᱠᱚ ᱵᱟᱲᱟᱭ ᱫᱟᱲᱮᱭᱟᱜ ᱜᱮᱭᱟ ᱥᱟᱫᱷᱟᱨᱚᱱ ᱦᱚᱲ ᱡᱮ ᱯᱟᱴᱷᱟᱱ ᱫᱚ ᱮᱠᱪᱩᱭᱮᱞᱤ ᱟᱵᱚ ᱟᱹᱫᱤᱢ ᱠᱟᱱ ᱜᱮᱭᱟ ᱠᱚ᱾ ᱦᱳᱭ᱾ ᱦᱳᱭ, ᱱᱤᱪᱚᱜ ᱵᱟᱲᱟᱭ ᱜᱮᱭᱟ᱾ ᱦᱳᱭ᱾ ᱡᱚᱛᱚ ᱜᱮᱠᱚ ᱟᱹᱫᱤᱢ ᱠᱟᱱᱟ, ᱵᱟᱵᱲᱮ ᱦᱚᱸ ᱯᱟᱴᱷᱟᱱ ᱦᱚᱸ᱾ ᱱᱩᱠᱩ ᱫᱚ ᱡᱮᱛᱮ ᱢᱟᱱᱜᱟᱲ ᱡᱟᱦᱮᱨ ᱠᱷᱚᱱ ᱥᱚᱵᱷᱭᱚᱛᱟ ᱫᱚ ᱞᱚᱠᱷᱚ ᱞᱚᱠᱷᱚ ᱤᱛᱤᱦᱟᱥ ᱫᱚ ᱛᱤᱥᱮ ᱚᱞ ᱟᱠᱟᱫᱼᱟ? ᱵᱟᱝᱟ, ᱚᱞ ᱜᱚᱫ ᱠᱮᱫᱼᱟ ᱱᱮ 1000, 2500, ᱢᱚᱦᱟᱵᱷᱟᱨᱚᱛ ᱡᱩᱜᱽ ᱦᱚᱸᱭ ᱢᱮᱱ ᱠᱮᱫᱼᱟ 2500 ᱢᱟᱲᱟᱝ, ᱚᱱᱟ 1000᱾ ᱟᱢ ᱪᱤᱱᱛᱟᱹᱭ ᱢᱮ, ᱚᱱᱟ 2500 ᱫᱚ ᱤᱧ ᱫᱚ ᱵᱟᱹᱧ ᱯᱟᱹᱛᱭᱟᱹᱣᱟ᱾ ᱤᱧ ᱢᱮᱱᱟ, ᱚᱱᱟ ᱠᱷᱚᱱ ᱟᱨᱚ ᱦᱟᱡᱟᱨ ᱦᱟᱡᱟᱨ ᱥᱮ ᱞᱚᱠᱷᱚ ᱞᱚᱠᱷᱚ ᱵᱚᱨᱥᱚ ᱯᱟᱨᱚᱢ ᱟᱠᱟᱱᱟ᱾ ᱦᱳᱭ, ᱚᱱᱟ ᱪᱤᱠᱟᱹ ᱚᱞ ᱨᱮᱫᱚ ᱚᱠᱟ ᱦᱚᱸ ᱛᱟᱲᱚ ᱢᱮᱲᱚ ᱫᱚ ᱵᱟᱹᱪᱩᱜᱼᱟ᱾ ᱚᱨᱫᱷᱚ ᱥᱚᱛᱭᱚ, ᱢᱟᱱᱮ ᱥᱚᱛᱚᱣᱟᱜ ᱦᱚᱸ ᱢᱮᱱᱟᱜᱼᱟ, ᱮᱲᱮ ᱦᱚᱸ ᱢᱮᱱᱟᱜᱼᱟ, ᱥᱟᱹᱨᱤ ᱦᱚᱸ ᱢᱮᱱᱟᱜᱼᱟ, ᱡᱚᱛᱚ ᱦᱚᱸ ᱵᱟᱭ ᱮᱲᱮᱭᱟ, ᱡᱚᱛᱚ ᱦᱚᱸ